ᱟᱹᱵᱤᱱ ᱱᱚᱣᱟ ᱥᱮᱨᱮᱧ ᱫᱩᱨᱟᱹᱝ ᱨᱮᱫᱚ ᱛᱤᱥ ᱠᱷᱚᱱ ᱵᱤᱱ ᱦᱮᱡ ᱟᱠᱟᱱᱟ ᱟᱨ ᱪᱮᱫ ᱞᱮᱠᱟᱛᱮ ᱱᱚᱣᱟ ᱨᱮᱵᱤᱱ ᱦᱮᱡ ᱟᱠᱟᱱᱟ? ᱟᱪᱪᱷᱟ ᱜᱚᱢᱠᱮ, ᱟᱹᱰᱤ ᱜᱮ ᱵᱟᱲᱟᱭ ᱥᱟᱱᱟ ᱠᱟᱱᱟ ᱡᱮ ᱟᱹᱵᱤᱱᱟᱜ ᱪᱮᱱᱮᱞ ᱨᱮᱱᱟᱜ ᱧᱩᱛᱩᱢ ᱢᱟᱨᱮ ᱢᱩᱰᱷᱟᱹᱫ ᱢᱮᱱᱛᱮ ᱫᱚ ᱪᱮᱫᱟᱜ ᱵᱤᱱ ᱫᱚᱦᱚ ᱠᱮᱜᱼᱟ? ᱱᱚᱣᱟ ᱢᱤᱫᱴᱟᱝ ᱟᱹᱰᱤ ᱦᱩᱰᱤᱧ ᱦᱩᱰᱤᱧ ᱢᱤᱫᱴᱟᱝ ᱠᱟᱹᱦᱱᱤ ᱢᱮᱱᱟᱜᱼᱟ᱾ ᱱᱮᱛᱟᱨ ᱢᱟ ᱱᱟᱦᱟᱜ ᱡᱩᱜᱽ ᱛᱚ, ᱥᱮᱛᱟᱜ ᱵᱮᱲᱟ ᱱᱮᱛᱟᱨ ᱢᱟ ᱴᱤᱯᱷᱤᱱ ᱠᱮᱜᱼᱟ ᱠᱚ, ᱵᱨᱮᱠᱯᱷᱟᱥᱴ ᱠᱮᱜᱼᱟ ᱠᱚ᱾ ᱛᱚᱵᱮ ᱚᱱᱟ ᱠᱷᱚᱱ ᱦᱚᱸ ᱵᱷᱟᱹᱜᱤ ᱫᱚ ᱱᱚᱣᱟ ᱜᱮᱞᱤᱧ ᱵᱩᱡᱷᱟᱹᱣᱟ, ᱥᱮᱛᱟᱜ ᱵᱮᱲᱟ ᱡᱩᱫᱤ ᱚᱱᱟ ᱴᱷᱤᱠ 8 ᱵᱟᱡᱮ ᱥᱮᱫ ᱵᱟᱥᱠᱮ ᱫᱟᱜ ᱢᱟᱹᱰᱤ ᱠᱚ ᱟᱨ ᱡᱩᱫᱤ ᱟᱲᱟᱜ ᱠᱚᱲᱦᱟ ᱠᱚ, ᱢᱩᱱᱜᱟᱹ ᱟᱲᱟᱜ ᱠᱚᱲᱦᱟ ᱠᱚ ᱦᱟᱵᱚᱲ ᱜᱚᱫ ᱞᱮᱱᱠᱷᱟᱱ ᱟᱹᱰᱤ ᱪᱚᱨᱚᱠ ᱧᱚᱜ ᱜᱮ ᱟᱹᱭᱠᱟᱹᱜᱼᱟ᱾ ᱱᱚᱣᱟ ᱥᱟᱱᱛᱟᱲᱤ ᱮᱱᱴᱟᱨᱴᱮᱱ ᱡᱚᱜᱚᱛ ᱨᱮ ᱟᱹᱵᱤᱱ ᱱᱤᱛ ᱫᱷᱟᱹᱵᱤᱡ ᱛᱤᱱᱟᱹᱜ ᱜᱟᱱ ᱵᱤᱱ ᱥᱮᱨᱮᱧ ᱟᱠᱟᱜᱼᱟ? ᱟᱨ ᱱᱚᱣᱟ ᱠᱚ ᱢᱚᱫᱽᱫᱷᱮ ᱨᱮ ᱚᱱᱠᱟᱱᱟᱜ ᱵᱮᱥᱴ ᱥᱮᱨᱮᱧ ᱫᱚ ᱚᱠᱟ ᱠᱟᱱ ᱛᱟᱵᱤᱱᱟ? ᱠᱚᱝᱠᱟ ᱠᱟᱹᱫᱤᱧᱟᱢ ᱟᱢᱟᱜ ᱠᱤᱨᱤᱧ ᱯᱟᱱ ᱛᱮ, ᱤᱧ ᱦᱚᱧ ᱛᱚᱜᱚᱡᱟᱱ ᱢᱟᱥᱮ ᱵᱟᱝᱟ ᱵᱟᱝᱟ ᱛᱮ᱾ ᱥᱟᱞᱟᱥᱮ ᱧᱮᱯᱮᱞ ᱯᱮᱲᱟ ᱵᱩᱰᱷᱤ, ᱥᱟᱞᱟᱥᱮ ᱡᱚᱲ ᱫᱟᱯᱟ᱾ ᱠᱚᱝᱠᱟ ᱠᱟᱹᱫᱤᱧᱟᱢ ᱟᱢᱟᱜ ᱠᱤᱨᱤᱧ ᱯᱟᱱ ᱛᱮ, ᱤᱧ ᱦᱚᱧ ᱛᱚᱜᱚᱡᱟᱱ ᱢᱟᱥᱮ ᱵᱟᱝᱟ ᱵᱟᱝᱟ ᱛᱮ᱾ ᱥᱟᱞᱟᱥᱮ ᱧᱮᱯᱮᱞ ᱯᱮᱲᱟ ᱵᱩᱰᱷᱤ, ᱥᱟᱞᱟᱥᱮ ᱡᱚᱲ ᱫᱟᱯᱟᱱ, ᱟᱹᱰᱤ ᱠᱚᱲᱟ ᱯᱟᱱ᱾ ᱦᱩ, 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 ᱟᱹᱰᱤ ᱠᱚᱲᱟ ᱯᱟᱱ, ᱟᱹᱰᱤ ᱠᱚᱲᱟ ᱯᱟᱱ, ᱟᱹᱰᱤ ᱠᱚᱲᱟ ᱯᱟᱱ, ᱯᱟᱱ᱾